ᱛᱚᱵᱮ ᱤᱧ ᱨᱮᱱ ᱜᱟᱛᱮ ᱠᱚᱛᱤᱧ ᱟᱨ ᱫᱩᱞᱟᱹᱲᱤᱭᱟᱹ ᱫᱟᱫᱟ ᱠᱚᱛᱤᱧ, ᱛᱚᱵᱮ ᱛᱤᱦᱤᱧ ᱫᱚ ᱟᱨ ᱢᱤᱫᱴᱮᱡ ᱯᱨᱚᱢᱳ ᱵᱷᱤᱰᱤᱭᱳᱧ ᱟᱹᱜᱩ ᱟᱠᱟᱫ ᱛᱟᱵᱚᱱᱟ᱾ ᱟᱨ ᱚᱱᱟ ᱯᱨᱚᱢᱳ ᱵᱷᱤᱰᱤᱭᱳ ᱫᱚ ᱚᱠᱟᱴᱟᱜ ᱦᱩᱭᱩᱜ ᱠᱟᱱᱟ? ᱦᱟᱭ ᱯᱷᱨᱮᱱᱰᱥ, ᱟᱯᱮ ᱥᱟᱱᱟᱢ ᱠᱚ ᱡᱚᱦᱟᱨ᱾ ᱤᱧ ᱜᱮ ᱟᱠᱷᱤᱞᱮᱥ ᱠᱤᱥᱠᱩ ᱟᱨ ᱟᱯᱮᱭᱟᱜ ᱥᱟᱹᱜᱩᱱ ᱫᱟᱨᱟᱢ ᱢᱮᱱᱟᱜᱼᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱱᱚᱣᱟ ᱯᱚᱨᱤᱵᱟᱨ ᱨᱮ ᱡᱚᱲᱟᱜ ᱞᱟᱹᱜᱤᱫ ᱥᱟᱵᱥᱠᱨᱟᱭᱤᱵ ᱛᱟᱵᱚᱱ ᱯᱮ᱾ ᱫᱮᱞᱟ ᱱᱚᱣᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱪᱟᱜ ᱮᱢ ᱫᱩᱞᱟᱹᱲ ᱠᱤᱫᱤᱧ ᱱᱩᱱᱟᱹᱜ ᱜᱟᱛᱮ ᱨᱮ, ᱩᱭᱦᱟᱹᱨ ᱢᱮᱭᱟᱹᱧ ᱫᱩᱞᱟᱹᱲ ᱥᱟᱨᱟ ᱫᱤᱱ ᱨᱮ᱾ ᱪᱟᱜ ᱮᱢ ᱫᱩᱞᱟᱹᱲ ᱠᱤᱫᱤᱧ ᱱᱩᱱᱟᱹᱜ ᱜᱟᱛᱮ ᱨᱮ, ᱩᱭᱦᱟᱹᱨ ᱢᱮᱭᱟᱹᱧ ᱫᱩᱞᱟᱹᱲ ᱥᱟᱨᱟ ᱫᱤᱱ ᱨᱮ᱾ ᱪᱟᱜ ᱮᱢ ᱫᱩᱞᱟᱹᱲ ᱠᱤᱫᱤᱧ ᱱᱩᱱᱟᱹᱜ ᱜᱟᱛᱮ ᱨᱮ, ᱩᱭᱦᱟᱹᱨ ᱢᱮᱭᱟᱹᱧ ᱫᱩᱞᱟᱹᱲ ᱥᱟᱨᱟ ᱫᱤᱱ ᱨᱮ᱾ ᱪᱟᱜ ᱮᱢ ᱫᱩᱞᱟᱹᱲ ᱠᱤᱫᱤᱧ ᱱᱩᱱᱟᱹᱜ ᱜᱟᱛᱮ ᱨᱮ, ᱩᱭᱦᱟᱹᱨ ᱢᱮᱭᱟᱹᱧ ᱥᱟᱨᱟ ᱫᱤᱱ ᱜᱟᱛᱮ ᱨᱮ, ᱦᱟᱱᱛᱮ ᱫᱚ ᱵᱟᱹᱧ ᱵᱟᱲᱟᱭᱟ᱾ ᱛᱚᱵᱮ ᱯᱷᱨᱮᱱᱰᱥ, ᱱᱚᱜᱼᱚᱭ ᱵᱚᱱ ᱧᱮᱞ ᱠᱮᱫ ᱟᱹᱰᱤ ᱢᱚᱡᱽ, ᱛᱚᱵᱮ ᱟᱹᱰᱤ ᱢᱚᱡᱽ ᱥᱮᱨᱮᱧ ᱵᱚᱱ ᱧᱮᱞ ᱠᱮᱫᱟ᱾ ᱛᱚᱵᱮ ᱱᱚᱣᱟ ᱨᱮᱫᱚ ᱟᱨᱴᱤᱥᱴ ᱞᱮᱠᱟ ᱫᱚᱠᱤᱱ ᱠᱟᱹᱢᱤ ᱠᱟᱫᱟ ᱮᱱᱚᱥ ᱟᱨ ᱢᱟᱨᱤᱭᱟᱢ, ᱟᱨ ᱥᱤᱝᱜᱟᱨ ᱞᱮᱠᱟ ᱫᱚ ᱢᱮᱱᱟᱜ ᱠᱤᱱᱟᱹ ᱚᱨᱤᱡᱮᱠ ᱢᱟᱨᱟᱱᱰᱤ ᱟᱨ ᱪᱟᱜ ᱮᱢ ᱫᱩᱞᱟᱹᱲ ᱠᱤᱫᱤᱧ ᱱᱩᱱᱟᱹᱜ ᱜᱟᱛᱮ ᱨᱮ, ᱩᱭᱦᱟᱹᱨ ᱢᱮᱭᱟᱹᱧ ᱫᱩᱞᱟᱹᱲ ᱥᱟᱨᱟ ᱫᱤᱱ ᱨᱮ᱾ ᱛᱚᱵᱮ ᱫᱟᱫᱟ ᱛᱟᱠᱚ ᱟᱨ ᱢᱟᱹᱭ ᱛᱟᱠᱚ, ᱟᱯᱮ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ ᱫᱟᱭᱟ ᱠᱟᱛᱮ ᱥᱟᱵᱥᱠᱨᱟᱭᱤᱵ ᱛᱤᱧ ᱯᱮ᱾ ᱟᱨ ᱱᱚᱣᱟ ᱯᱚᱨᱤᱵᱟᱨ ᱨᱮ ᱛᱮ ᱥᱮᱞᱮᱫᱚᱜ ᱫᱚ ᱟᱹᱰᱤ ᱡᱟᱹᱨᱩᱲ ᱜᱮᱭᱟ᱾ ᱡᱮᱢᱚᱱ ᱱᱚᱝᱠᱟ ᱜᱮ ᱤᱧ ᱱᱟᱣᱟ ᱱᱟᱣᱟ ᱵᱷᱤᱰᱤᱭᱳ ᱡᱟᱦᱟᱱᱟᱜ ᱤᱧ ᱟᱯᱞᱳᱰ ᱞᱮᱠᱷᱟᱡ ᱡᱚᱛᱚ ᱠᱷᱚᱱ ᱞᱟᱦᱟᱨᱮ ᱟᱯᱮ ᱯᱮ ᱧᱟᱢᱟ᱾ ᱟᱨ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱟᱨ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱯᱮ᱾ ᱞᱟᱭᱤᱠ ᱫᱚ ᱛᱮᱦᱮᱧᱟᱜ ᱴᱟᱨᱜᱮᱴ ᱫᱚ ᱢᱮᱱᱟᱜᱼᱟ 200 ᱞᱟᱭᱤᱠ ᱨᱮᱭᱟᱜ᱾ ᱟᱫᱚ ᱚᱱᱟ ᱴᱟᱨᱜᱮᱴ ᱡᱮᱢᱚᱱ ᱮᱠᱫᱚᱢ ᱦᱟᱱᱛᱮ ᱛᱟᱵ ᱤᱫᱤ ᱛᱟᱵᱚᱱ ᱯᱮ᱾ ᱛᱚᱵᱮ ᱢᱟ ᱱᱚᱣᱟ ᱵᱷᱤᱰᱤᱭᱳ ᱧᱮᱞ ᱞᱟᱹᱜᱤᱫ ᱟᱭᱢᱟ ᱟᱭᱢᱟ ᱥᱟᱨᱦᱟᱣ᱾ ᱢᱟ ᱥᱟᱱᱟᱢ ᱠᱚ ᱡᱚᱦᱟᱨ᱾ ᱡᱮ ᱟᱹᱫᱤᱵᱟᱹᱥᱤ, ᱡᱮ ᱥᱟᱨᱱᱟ᱾